ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱚᱰᱮ ᱢᱤᱫᱴᱟᱝ ᱱᱟᱣᱟ ᱢᱤᱫᱴᱟᱝ ᱴᱚᱯᱤᱠ ᱟᱞᱮ ᱵᱚᱱ ᱜᱟᱞᱢᱟᱨᱟᱣᱟ ᱥᱮᱵᱚᱱ ᱢᱤᱫᱴᱟᱝ ᱡᱟᱦᱟᱸ ᱵᱚᱱ ᱧᱮᱞ ᱫᱟᱲᱮᱭᱟᱜ ᱠᱟᱱᱟ, ᱡᱟᱦᱟᱸ ᱫᱚ ᱦᱩᱭᱩᱜ ᱠᱟᱱᱟ ᱡᱮ UPSC Main Syllabus in Santali᱾ ᱱᱚᱰᱮ ᱵᱚᱱ ᱵᱩᱡᱷᱟᱹᱣ ᱫᱟᱲᱮᱭᱟᱜ ᱠᱟᱱᱟ ᱡᱮ ᱟᱵᱚᱣᱟᱜ ᱡᱟᱦᱟᱸ ᱥᱟᱱᱛᱟᱞᱤ ᱛᱮ ᱱᱤᱛᱚᱜ ᱵᱚᱱ ᱚᱞᱚᱜ ᱯᱟᱲᱦᱟᱜ ᱠᱟᱱᱟ, ᱡᱟᱦᱟᱸ ᱫᱚ ᱯᱚᱥᱪᱤᱢ ᱵᱟᱝᱞᱟ ᱨᱮ ᱯᱨᱟᱭᱢᱟᱨᱤ ᱠᱷᱚᱱ ᱯᱤᱡᱤ ᱫᱷᱟᱹᱨᱤᱡ᱾ ᱛᱚ ᱡᱟᱦᱟᱸ ᱫᱚ ᱟᱵᱚᱣᱟᱜ ᱥᱟᱱᱛᱟᱞᱤ ᱯᱟᱹᱨᱥᱤ ᱱᱤᱛ ᱫᱷᱟᱹᱨᱤᱡ ᱟᱵᱚ ᱪᱮᱫ ᱪᱮᱫ ᱮ ᱮᱢ ᱟᱠᱟᱫ ᱵᱚᱱᱟ ᱥᱮ ᱚᱠᱟ ᱚᱠᱟ ᱦᱩᱫᱟᱹ ᱨᱮ ᱱᱚᱣᱟ ᱥᱟᱱᱛᱟᱞᱤ ᱯᱟᱹᱨᱥᱤ ᱛᱮ ᱪᱟᱹᱠᱨᱤ ᱨᱮᱱᱟᱜ ᱵᱤᱱᱤᱰ ᱠᱚᱦᱚᱸ ᱦᱩᱭᱩᱜ ᱠᱟᱱᱟ, ᱦᱮᱸᱥᱮ᱾ ᱟᱵᱚ ᱡᱟᱦᱟᱸ ᱵᱚᱱ ᱵᱟᱰᱟᱭᱟ ᱡᱮ ᱯᱨᱟᱭᱢᱟᱨᱤ ᱠᱷᱚᱱ ᱮᱛᱚᱦᱚᱵ ᱠᱟᱛᱮ ᱤᱭᱩᱱᱤᱵᱷᱟᱨᱥᱤᱴᱤ ᱫᱷᱟᱹᱨᱤᱡ ᱡᱟᱦᱟᱸ ᱯᱟᱲᱦᱟᱣ ᱠᱚ ᱦᱩᱭᱩᱜ ᱠᱟᱱᱟ, ᱚᱱᱟ ᱢᱟ ᱦᱮᱸ ᱠᱟᱱ ᱜᱮ᱾ ᱟᱨ ᱡᱟᱦᱟᱸ ᱫᱚ ᱪᱟᱹᱠᱨᱤ ᱵᱤᱱᱤᱰ ᱠᱚᱨᱮ ᱡᱟᱦᱟᱸ ᱫᱚ ᱥᱟᱱᱛᱟᱞᱤ ᱯᱟᱹᱨᱥᱤ ᱚᱠᱟ ᱚᱠᱟ ᱦᱩᱫᱟᱹ ᱨᱮ, ᱢᱮᱱᱫᱚ ᱵᱤᱵᱷᱟᱜᱽ ᱨᱮ ᱪᱟᱞᱟᱜ ᱠᱟᱱᱟ, ᱦᱮᱸᱥᱮ, ᱥᱮ ᱥᱮᱞᱮᱫ ᱢᱮᱱᱟᱜ ᱟᱠᱟᱫᱟ᱾ ᱚᱱᱟ ᱞᱮᱠᱟᱛᱮ ᱡᱟᱦᱟᱸ ᱫᱚᱵᱚᱱ ᱧᱮᱞᱮᱫ ᱠᱟᱱᱟ UPSC, ᱡᱟᱦᱟᱸ ᱫᱚ ᱥᱟᱱᱛᱟᱞᱤ ᱥᱤᱞᱮᱵᱟᱥ ᱢᱤᱫᱴᱟᱝ ᱱᱚᱰᱮ ᱢᱮᱱᱟᱜ ᱟᱠᱟᱫᱟ ᱯᱮᱯᱟᱨ 1 ᱞᱮᱠᱟᱛᱮ, ᱦᱮᱸ, ᱡᱟᱦᱟᱸ ᱫᱚᱵᱚᱱ ᱧᱮᱞ ᱫᱟᱲᱮᱭᱟᱜ ᱠᱟᱱᱟ ᱡᱮ ᱯᱮᱯᱟᱨ 1 ᱪᱮᱫ ᱞᱮᱫᱟ, answer must be written in Santali, section 1 ᱠᱟᱱᱟ ᱱᱚᱣᱟᱴᱟᱜ ᱫᱚ᱾ ᱮᱵᱚᱝ ᱱᱚᱰᱮ ᱡᱟᱦᱟᱸ ᱵᱚᱱ ᱧᱮᱞ ᱮᱫᱟ ᱯᱟᱨᱴ 1 ᱨᱮ ᱪᱮᱫ ᱮ ᱞᱟᱹᱭ ᱦᱚᱪᱚᱭᱮᱫᱟ ᱡᱮ ᱦᱤᱥᱴᱳᱨᱤ ᱚᱯᱷ ᱥᱟᱱᱛᱟᱞᱤ ᱞᱮᱝᱜᱩᱭᱮᱡᱽ᱾ ᱛᱟᱨᱯᱚᱨᱮ ᱡᱟᱦᱟᱸ ᱥᱟᱵ ᱯᱚᱭᱮᱱᱴ ᱠᱚ ᱢᱮᱱᱟᱜ ᱟᱠᱟᱫᱟ, ᱡᱮ ᱱᱚᱣᱟ ᱢᱟᱲᱟᱝ ᱨᱮᱜᱮ ᱢᱤᱫᱴᱟᱝ ᱤᱧᱟᱹᱜ ᱩᱯᱨᱩᱢ ᱧᱮᱞ ᱞᱟᱹᱜᱤᱫ ᱡᱮ ᱱᱚᱣᱟ ᱠᱚ ᱥᱤᱞᱮᱵᱟᱥ ᱟᱯᱮ ᱠᱚ ᱥᱟᱢᱟᱝ ᱨᱮᱧ ᱥᱚᱫᱚᱨᱮᱫ ᱠᱟᱱᱟ᱾ ᱚᱱᱟ ᱞᱮᱠᱟᱛᱮ ᱤᱧᱟᱹᱜ ᱢᱤᱫᱴᱟᱝ ᱩᱯᱨᱩᱢ ᱫᱚ ᱦᱩᱭᱩᱜ ᱠᱟᱱᱟ ᱡᱮ ᱤᱭᱩᱴᱩᱵᱟᱨ ᱥᱩᱢᱩᱝ ᱫᱚ ᱵᱟᱝ ᱠᱟᱱᱟ, ᱡᱮ ᱤᱧ ᱫᱚ ᱢᱤᱫᱴᱟᱝ ᱢᱟᱪᱮᱫ ᱠᱟᱹᱱᱟᱹᱧ ᱮᱵᱚᱝ ᱥᱟᱱᱛᱟᱞᱤ ᱥᱟᱵ ᱥᱟᱛᱟᱢ ᱨᱮᱱ, ᱦᱮᱸᱥᱮ, ᱮᱵᱚᱝ ᱦᱟᱭᱟᱨ ᱥᱮᱠᱮᱱᱰᱟᱨᱤ ᱥᱠᱩᱞ ᱨᱮᱱ᱾ ᱛᱚ ᱚᱱᱟ ᱞᱮᱠᱟᱛᱮ ᱡᱟᱦᱟᱸ ᱱᱤᱭᱟᱹ ᱢᱟᱲᱟᱝ ᱨᱮᱜᱮ ᱢᱮᱱᱫᱚ SSC ᱡᱟᱦᱟᱸ ᱦᱩᱭᱮᱱ, ᱢᱮᱱᱫᱚ ᱦᱚᱞᱟ, ᱨᱚᱵᱤᱵᱟᱨ, ᱟᱨ ᱨᱚᱵᱤᱵᱟᱨ ᱦᱤᱞᱳᱜ, ᱦᱚᱞᱟ ᱫᱚ ᱵᱟᱝ, ᱨᱚᱵᱤᱵᱟᱨ ᱨᱮ, ᱟᱨ ᱦᱤᱡᱩᱜ ᱠᱟᱱ ᱡᱟᱦᱟᱸ ᱫᱟᱨᱟ 14 ᱛᱟᱹᱨᱤᱠᱷ ᱨᱚᱵᱤᱵᱟᱨ ᱯᱟᱲᱟᱜ ᱠᱟᱱᱟ ᱯᱤᱡᱤ ᱞᱮᱵᱮᱞ ᱨᱮᱱᱟᱜ, ᱡᱟᱦᱟᱸ ᱫᱚ ᱢᱤᱫᱴᱟᱝ ᱥᱟᱱᱟᱢ ᱠᱚᱯᱮ ᱧᱮᱞ ᱟᱠᱟᱫᱟ ᱡᱮ ᱢᱤᱫᱴᱟᱝ ᱠᱳᱨᱥ, ᱢᱮᱱᱫᱚ ᱠᱳᱪᱤᱝ ᱞᱮᱠᱟᱛᱮ ᱡᱟᱦᱟᱸᱴᱟᱝ ᱥᱟᱯᱲᱟᱣ ᱞᱮᱱᱟ, ᱚᱱᱟ ᱨᱮᱱᱟᱜ ᱠᱳᱨᱥ ᱰᱤᱭᱩᱨᱮᱥᱚᱱ ᱫᱚ ᱢᱩᱪᱟᱹᱫ ᱟᱠᱟᱱᱟ, ᱦᱮᱸᱥᱮ᱾ ᱛᱚ ᱚᱱᱟ ᱞᱮᱠᱟᱛᱮ ᱟᱨᱚ ᱢᱤᱫᱴᱟᱝ ᱡᱟᱦᱟᱸ ᱱᱚᱣᱟ ᱟᱵᱚᱣᱟᱜ ᱡᱟᱦᱟᱸ ᱥᱤᱞᱮᱵᱟᱥ ᱤᱧ ᱜᱟᱞᱢᱟᱨᱟᱣᱮᱫ ᱠᱟᱱᱟ, ᱚᱱᱟ ᱤᱫᱤ ᱠᱟᱛᱮ ᱦᱚᱸ ᱛᱟᱭᱚᱢ ᱫᱟᱨᱟᱢᱤᱧ ᱞᱟᱹᱭᱟ᱾ ᱮᱵᱚᱝ ᱟᱨ ᱢᱤᱫᱴᱟᱝ ᱡᱟᱦᱟᱸ ᱠᱳᱨᱥ ᱥᱟᱯᱲᱟᱣ ᱦᱩᱭ ᱠᱟᱱᱟ, ᱚᱱᱟ ᱵᱷᱤᱰᱤᱭᱳ ᱛᱟᱞᱟᱛᱮ ᱟᱯᱮ ᱠᱚ ᱵᱟᱰᱟᱭ ᱦᱚᱪᱚ ᱦᱩᱭ ᱠᱟᱱᱟ, ᱢᱮᱱᱫᱚ ᱥᱟᱱᱛᱟᱞᱤ ᱱᱮᱴ ᱥᱮᱴ ᱵᱟᱠᱷᱨᱟ ᱛᱮ, ᱦᱮᱸ ᱥᱮ᱾ ᱡᱟᱦᱟᱸᱭ ᱡᱩᱫᱤ ᱤᱱᱴᱟᱨᱮᱥᱴ ᱢᱮᱱᱟᱜ ᱟᱠᱟᱫ ᱯᱮᱭᱟ ᱡᱮ ᱱᱟᱢᱵᱟᱨ ᱡᱟᱦᱟᱸ ᱢᱮᱱᱟᱜ ᱟᱠᱟᱫᱟ, ᱛᱷᱟᱢᱵᱱᱮᱞ ᱠᱚᱨᱮ ᱛᱟᱦᱮᱱᱟ, ᱚᱱᱟᱨᱮ ᱟᱯᱮ ᱠᱚᱞ ᱠᱟᱛᱮ ᱵᱟᱝ ᱦᱳᱣᱟᱴᱥᱮᱯ ᱠᱟᱛᱮ ᱵᱟᱰᱟᱭ ᱦᱚᱪᱚᱧ ᱯᱮ, ᱦᱮᱸ ᱥᱮ, ᱡᱮ ᱟᱯᱮ ᱚᱠᱟᱴᱟᱜ ᱠᱳᱨᱥ ᱥᱮ ᱚᱠᱟᱴᱟᱜ ᱚᱱᱞᱟᱭᱤᱱ ᱠᱳᱨᱥ ᱚᱠᱟᱴᱟᱜ ᱯᱮ ᱦᱟᱛᱟᱣᱟ, ᱦᱮᱸ, ᱥᱮ ᱞᱟᱭᱤᱵᱷ ᱠᱞᱟᱥ ᱛᱟᱞᱟᱛᱮ ᱟᱯᱮ ᱯᱮ ᱯᱟᱲᱦᱟᱜᱼᱟ, ᱚᱱᱟ ᱠᱤᱱᱛᱩ ᱵᱟᱰᱟᱭ ᱦᱚᱪᱚᱧ ᱛᱟᱵᱚᱱ ᱯᱮ, ᱦᱮᱸ ᱥᱮ᱾ ᱱᱟᱢᱵᱟᱨ ᱫᱚ ᱦᱩᱭᱩᱜ ᱠᱟᱱᱟ, ᱱᱚᱰᱮ ᱢᱮᱱᱥᱮᱱ ᱠᱟᱜ ᱜᱮ, ᱡᱟᱦᱟᱸ ᱫᱚ 86, ᱦᱮᱸ ᱥᱮ, 37, 89, 89 03, 89 03 68, 68᱾ ᱡᱟᱭᱦᱳᱠ ᱠᱟᱛᱮ ᱚᱱᱟ ᱫᱚ ᱟᱨᱚ ᱛᱷᱟᱢᱵᱱᱮᱞ ᱨᱮᱯᱮ ᱧᱟᱢᱟ ᱡᱮ ᱡᱟᱦᱟᱸ ᱱᱟᱢᱵᱟᱨ ᱠᱟᱱᱟ, ᱢᱳᱵᱟᱭᱤᱞ ᱱᱟᱢᱵᱟᱨ ᱥᱮ ᱦᱳᱣᱟᱴᱥᱮᱯ ᱱᱟᱢᱵᱟᱨ, ᱚᱱᱟ ᱠᱤᱱᱛᱩ ᱢᱮᱱᱥᱮᱱ ᱦᱩᱭᱩᱜᱼᱟ, ᱦᱮᱸ ᱥᱮ᱾ ᱡᱟᱦᱟᱸ ᱠᱟᱱᱟ, ᱛᱚ ᱚᱱᱟ ᱞᱮᱠᱟᱛᱮ ᱱᱚᱣᱟ ᱠᱚ ᱡᱟᱦᱟᱸ ᱟᱵᱚᱣᱟᱜ ᱥᱟᱱᱛᱟᱞᱤ UPSC syllabus ᱨᱮᱱᱟᱜ ᱡᱟᱦᱟᱸ ᱠᱟᱱᱟ, ᱛᱚ ᱚᱱᱟ ᱯᱚᱨᱚᱵᱚᱨᱛᱤ ᱨᱮ ᱡᱟᱦᱟᱸ ᱫᱚ ᱠᱩᱠᱞᱤ ᱥᱟᱠᱟᱢ ᱢᱮᱱᱟᱜ ᱟᱠᱟᱫᱟ, ᱚᱱᱟ ᱠᱩᱠᱞᱤ ᱥᱟᱠᱟᱢ ᱨᱮ ᱚᱠᱟ ᱞᱮᱠᱟᱱᱟᱜ ᱠᱩᱠᱞᱤ ᱠᱚᱵᱚᱱ ᱧᱮᱞᱟ, ᱦᱮᱸ ᱥᱮ, ᱟᱨ ᱚᱱᱟ ᱞᱮᱠᱟ ᱛᱮᱜᱮ ᱱᱚᱣᱟ ᱠᱳᱨᱥ ᱦᱚᱸ ᱠᱤᱱᱛᱩ ᱥᱟᱯᱲᱟᱜ ᱠᱟᱱᱟ᱾ ᱡᱟᱦᱟᱸᱭ, ᱱᱚᱣᱟ ᱫᱚ ᱟᱹᱰᱤ ᱢᱟᱨᱟᱝ ᱢᱮᱱᱟᱜ ᱢᱤᱫᱴᱟᱝ ᱪᱮᱫ ᱠᱟᱱᱟ, ᱪᱮᱛᱟᱱ ᱫᱷᱟᱯ ᱨᱮᱱᱟᱜ ᱢᱤᱫᱴᱟᱝ ᱠᱳᱨᱥ ᱨᱮᱱᱟᱜ ᱡᱟᱦᱟᱸ ᱯᱚᱨᱤᱠᱠᱷᱟ, ᱡᱮ ᱱᱚᱣᱟ ᱟᱵᱚ ᱥᱟᱱᱛᱟᱞᱤ ᱥᱟᱵᱡᱮᱠᱴ ᱠᱚ ᱫᱚᱦᱚ ᱟᱠᱟᱫᱟ, ᱦᱮᱸ ᱥᱮ᱾ ᱛᱚ ᱱᱚᱣᱟ ᱫᱚ ᱦᱩᱭᱩᱜ ᱠᱟᱱᱟ ᱢᱮᱱ ᱯᱮᱯᱟᱨ ᱨᱮᱱᱟᱜ ᱡᱟᱦᱟᱸ ᱥᱤᱞᱮᱵᱟᱥ, ᱮᱵᱚᱝ ᱡᱟᱦᱟᱸ ᱫᱚ ᱚᱯᱥᱚᱱᱟᱞ ᱯᱮᱯᱟᱨ ᱞᱮᱠᱟᱛᱮ ᱡᱟᱦᱟᱸ ᱫᱚ ᱥᱤᱞᱮᱵᱟᱥ ᱢᱤᱫᱴᱟᱝ ᱢᱮᱱᱟᱜ ᱟᱠᱟᱫᱟ, ᱚᱱᱟ ᱦᱚᱸ ᱱᱤᱭᱟᱹ ᱯᱚᱨᱮ ᱜᱮ ᱠᱤᱱᱛᱩ ᱵᱚᱱ ᱧᱮᱞᱟ, ᱦᱮᱸ ᱥᱮ᱾ ᱪᱚᱞᱚ ᱛᱚᱵᱮ ᱡᱟᱦᱟᱸ ᱴᱷᱮᱱ ᱵᱚᱱ ᱞᱟᱹᱭᱮᱫ ᱛᱟᱦᱮᱸ ᱠᱟᱱᱟ ᱡᱮ ᱯᱚᱭᱮᱱᱴ 1, ᱦᱮᱸ, main Austric language family, population and distribution, ᱛᱟᱨᱯᱚᱨᱮ ᱫᱚᱥᱟᱨ ᱨᱮ ᱢᱮᱱᱟᱜ ᱠᱟᱫᱟ grammatical structure of Santal language, ᱤᱱᱟᱹ ᱯᱚᱨᱮ ᱢᱮᱱᱟᱜ ᱠᱟᱫᱟ important characters of Santali language, ᱛᱟᱨ ᱢᱚᱫᱽᱫᱷᱮ ᱡᱟᱦᱟᱸ ᱠᱚ ᱯᱟᱲᱟᱜ ᱠᱟᱱᱟ ᱡᱮ phonology, morphology, syntax, semantics, translation ᱟᱨ ᱞᱮᱠᱥᱤᱠᱳᱜᱨᱟᱯᱷᱤ, ᱦᱮᱸ, ᱜᱨᱟᱯᱷᱤ᱾ ᱛᱚ ᱛᱚ ᱱᱚᱣᱟ ᱫᱚ ᱦᱩᱭᱩᱜ ᱠᱟᱱᱟ ᱡᱷᱚᱛᱚ ᱜᱮ ᱵᱷᱟᱥᱟ ᱵᱤᱜᱽᱜᱟᱱ ᱨᱮᱱᱟᱜ ᱯᱟᱨᱴ ᱠᱟᱱᱟ, ᱦᱮᱸ ᱥᱮ, ᱥᱮ ᱚᱫᱽᱫᱷᱟᱭ ᱠᱟᱱᱟ᱾ ᱛᱟᱨᱯᱚᱨᱮ 4 ᱱᱟᱢᱵᱟᱨ ᱨᱮ ᱢᱮᱱᱟᱜ ᱠᱟᱫᱟ Impact of Other Language on Santali᱾ ᱛᱟᱨᱯᱚᱨᱮ ᱢᱩᱪᱟᱹᱫ ᱨᱮ ᱢᱮᱱᱟᱜ ᱠᱟᱫᱟ ᱢᱤᱫᱴᱟᱝ ᱱᱚᱣᱟ ᱯᱟᱨᱴ 1 ᱨᱮᱱᱟᱜ ᱡᱮ ᱥᱴᱮᱱᱰᱟᱨᱰᱟᱭᱡᱮᱥᱚᱱ ᱚᱯᱷ ᱥᱟᱱᱛᱟᱞᱤ ᱞᱮᱝᱜᱩᱭᱮᱡᱽ᱾ ᱱᱚᱣᱟ ᱠᱚ ᱦᱩᱭᱩᱜ ᱠᱟᱱᱟ ᱥᱮᱠᱥᱚᱱ 1 ᱨᱮ ᱥᱮ ᱯᱟᱨᱴ 1 ᱵᱟ ᱯᱮᱯᱟᱨ 1 ᱨᱮ ᱚᱱᱟ ᱠᱚ ᱧᱮᱞ ᱫᱟᱲᱮᱭᱟᱜ ᱠᱟᱱᱟ᱾ ᱛᱚ ᱱᱚᱣᱟ ᱠᱚ ᱠᱤᱱᱛᱩ ᱵᱟᱰᱟᱭ ᱦᱩᱭᱩᱜᱼᱟ᱾ ᱛᱚ ᱤᱱᱟᱹ ᱯᱚᱨᱮ ᱡᱟᱦᱟᱸ ᱯᱮ ᱧᱮᱞ ᱫᱟᱲᱮᱭᱟᱜ ᱠᱟᱱᱟ ᱯᱮᱯᱟᱨ 2 ᱨᱮ ᱪᱮᱫ ᱪᱮᱫ ᱯᱟᱲᱦᱟᱣ ᱦᱩᱭᱩᱜᱼᱟ᱾ ᱯᱮᱯᱟᱨ 2 ᱨᱮ ᱥᱮ ᱯᱟᱨᱴ 2 ᱨᱮ ᱦᱤᱥᱴᱳᱨᱤ ᱚᱯᱷ ᱥᱟᱱᱛᱟᱞᱤ ᱞᱤᱴᱟᱨᱮᱪᱟᱨ, ᱛᱟᱨᱯᱚᱨᱮ ᱯᱚᱭᱮᱱᱴ 1 ᱨᱮ ᱢᱮᱱᱟᱜ ᱟᱠᱟᱫᱟ ᱡᱮ literary trend of the following four period of history of Santali literature᱾ ᱢᱮᱱᱫᱚ ᱡᱟᱦᱟᱸ ᱫᱚ ᱟᱵᱚᱣᱟᱜ ᱥᱟᱱᱛᱟᱲᱤ ᱥᱟᱶᱦᱮᱫ ᱨᱮᱱᱟᱜ ᱱᱟᱝ ᱦᱟᱹᱴᱤᱧ ᱠᱚ ᱡᱟᱦᱟᱸ ᱠᱟᱱᱟ, ᱱᱚᱰᱮ ᱛᱤᱱᱟᱹᱜ ᱞᱮᱫᱟᱭ? ᱯᱩᱱᱭᱟ ᱢᱮᱱᱟᱜ ᱟᱠᱟᱫᱟ᱾ ᱮᱵᱚᱝ ᱚᱱᱟ ᱠᱚ ᱨᱮᱱᱟᱜ ᱡᱟᱦᱟᱸ ᱥᱟᱶᱦᱮᱫ, ᱚᱠᱟ ᱠᱚ ᱥᱟᱶᱦᱮᱫ ᱪᱟᱨᱪᱟᱣ ᱠᱟᱱᱟ, ᱚᱱᱠᱟ ᱯᱩᱛᱷᱤ, ᱦᱮᱸ, ᱚᱱᱚᱬᱦᱮ ᱯᱩᱛᱷᱤ, ᱜᱟᱢᱟᱢ ᱯᱩᱛᱷᱤ, ᱜᱟᱭᱟᱱ ᱯᱩᱛᱷᱤ, ᱦᱮᱸ, ᱢᱤᱫ ᱠᱤᱛᱟᱹ ᱜᱟᱭᱟᱱ ᱯᱩᱛᱷᱤ, ᱥᱮᱨᱮᱧ ᱯᱩᱛᱷᱤ, ᱛᱚ ᱱᱚᱝᱠᱟᱱᱟᱜ ᱢᱮᱱ ᱠᱟᱛᱷᱟ, ᱠᱩᱫᱩᱢ ᱠᱟᱹᱦᱱᱤ, ᱵᱷᱮᱱᱛᱟ ᱠᱟᱛᱷᱟ, ᱱᱚᱣᱟ ᱠᱚ ᱡᱟᱦᱟᱸ ᱟᱵᱚ ᱢᱮᱱᱟᱜ ᱟᱠᱟᱫᱟ ᱨᱚᱲ ᱥᱟᱶᱦᱮᱫ ᱮᱵᱚᱝ ᱚᱞ ᱥᱟᱶᱦᱮᱫ ᱨᱮᱱᱟᱜ ᱡᱟᱦᱟᱸ ᱯᱟᱨᱴ ᱠᱚ, ᱚᱱᱟ ᱠᱚ ᱠᱤᱱᱛᱩ ᱱᱚᱣᱟ ᱱᱟᱝ ᱦᱟᱹᱴᱤᱧ ᱞᱮᱠᱟᱛᱮ ᱠᱤᱱᱛᱩ ᱟᱵᱚ ᱵᱟᱰᱟᱭ ᱫᱚᱨᱠᱟᱨ ᱢᱮᱱᱟᱜᱼᱟ᱾ ᱡᱟᱦᱟᱸ ᱫᱚ ᱵᱟᱰᱟᱭ ᱦᱩᱭᱩᱜᱼᱟ, ᱱᱚᱣᱟ ᱥᱤᱞᱮᱵᱟᱥ ᱛᱟᱞᱟᱛᱮ ᱟᱵᱚ ᱵᱚᱱ ᱪᱤᱠᱟᱹᱭᱟ, ᱵᱟᱰᱟᱭ ᱧᱟᱢ ᱫᱟᱲᱮᱭᱟᱜᱼᱟ᱾ ᱱᱚᱰᱮ ᱥᱤᱞᱮᱵᱟᱥ ᱠᱚ ᱫᱚᱦᱚ ᱠᱟᱫᱟ᱾ ᱮᱱᱥᱤᱭᱮᱱᱴ ᱞᱤᱴᱟᱨᱮᱪᱟᱨ ᱢᱮᱱᱫᱚ ᱵᱤᱯᱷᱳᱨ 1854, ᱢᱮᱱᱫᱚ ᱡᱟᱦᱟᱸ ᱫᱚ ᱟᱵᱚ ᱵᱚᱱ ᱞᱟᱹᱭᱫᱟ ᱦᱚᱲ ᱥᱟᱶᱦᱮᱫ ᱨᱮᱱᱟᱜ ᱡᱟᱦᱟᱸ ᱠᱟᱛᱷᱟ ᱠᱟᱱᱟ, 1854 ᱥᱟᱞ ᱠᱷᱚᱱᱟᱜ ᱢᱟᱲᱟᱝ ᱨᱮᱭᱟᱜ ᱡᱟᱦᱟᱸ ᱥᱟᱶᱦᱮᱫ, ᱚᱱᱟ᱾ ᱛᱟᱨᱯᱚᱨ ᱦᱩᱭᱩᱜ ᱠᱟᱱᱟ B ᱨᱮ missionary period literature between 1855 to 1889 AD, ᱦᱮᱸᱥᱮ᱾ ᱛᱚ 1854 ᱠᱷᱚᱱᱟᱜ, ᱡᱟᱦᱟᱸ ᱫᱚ 55 ᱠᱷᱚᱱ ᱮᱛᱚᱦᱚᱵ ᱠᱟᱛᱮ 1889 ᱫᱷᱟᱹᱨᱤᱡ ᱡᱟᱦᱟᱸ ᱫᱚ ᱢᱤᱫᱴᱟᱝ ᱢᱤᱥᱚᱱᱟᱨᱤ ᱯᱤᱨᱤᱭᱳᱰ, ᱢᱮᱱᱫᱚ ᱟᱵᱚ ᱥᱟᱱᱛᱟᱲᱤ ᱥᱟᱶᱦᱮᱫ ᱪᱟᱨᱪᱟᱣ ᱞᱟᱹᱜᱤᱫ ᱛᱮ ᱡᱟᱦᱟᱸ ᱫᱚ ᱢᱤᱥᱚᱱᱟᱨᱤ ᱠᱚ ᱟᱵᱚ ᱵᱷᱟᱨᱚᱛ ᱫᱤᱥᱚᱢ ᱨᱮ ᱦᱮᱡ ᱠᱟᱛᱮ ᱢᱤᱥᱚᱱ ᱠᱚ ᱛᱷᱟᱯᱚᱱ ᱠᱮᱫᱟ ᱮᱵᱚᱝ ᱚᱱᱟ ᱞᱮᱠᱟᱛᱮ ᱟᱵᱚᱣᱟᱜ ᱚᱞ ᱨᱮᱱᱟᱜ ᱡᱟᱦᱟᱸ ᱨᱩᱯ ᱠᱚ ᱮᱢᱟᱫᱟ, ᱦᱮᱸ, ᱡᱟᱦᱟᱸ ᱥᱟᱱᱛᱟᱲᱤ ᱯᱟᱹᱨᱥᱤ ᱨᱮᱱᱟᱜ ᱚᱞ ᱨᱩᱯ ᱯᱨᱚᱛᱷᱚᱢ ᱠᱚ ᱮᱛᱚᱦᱚᱵ ᱠᱮᱫᱟ ᱨᱳᱢᱟᱱ, ᱛᱟᱨᱯᱚᱨᱮ ᱫᱮᱵᱽᱱᱟᱜᱚᱨᱤ, ᱵᱟᱝᱞᱟ, ᱛᱟᱨᱯᱚᱨᱮ ᱡᱟᱦᱟᱸ ᱫᱚᱵᱚᱱ ᱧᱟᱢᱮᱫ ᱠᱟᱱ ᱱᱤᱛᱚᱜ ᱚᱞᱪᱤᱠᱤ ᱞᱤᱯᱤ ᱨᱮᱱᱟᱜ ᱡᱟᱦᱟᱸ ᱥᱠᱨᱤᱯᱴ, ᱦᱮᱸ ᱥᱮ, ᱟᱵᱚᱣᱟᱜ ᱥᱟᱱᱛᱟᱲᱤ ᱯᱟᱹᱨᱥᱤ ᱞᱟᱹᱜᱤᱫ ᱛᱮ᱾ ᱛᱚ ᱚᱱᱟ ᱡᱩᱜᱽ ᱨᱮ ᱚᱠᱚᱭ ᱚᱠᱚᱭ ᱢᱤᱥᱚᱱᱟᱨᱤ ᱠᱚ ᱦᱤᱡᱩᱜ ᱠᱟᱱᱟ ᱮᱵᱚᱝ ᱩᱱᱠᱩᱣᱟᱜ ᱥᱟᱱᱛᱟᱲᱤ ᱥᱟᱶᱦᱮᱫ ᱨᱮ ᱚᱠᱟ ᱞᱮᱠᱟ ᱮᱱᱮᱢ ᱢᱮᱱᱟᱜ ᱠᱟᱫᱟ, ᱚᱱᱟ ᱵᱟᱠᱷᱨᱟ ᱛᱮ ᱠᱤᱱᱛᱩ ᱟᱵᱚ ᱱᱚᱣᱟ ᱢᱤᱥᱚᱱᱟᱨᱤ ᱯᱤᱨᱤᱭᱳᱰ ᱨᱮᱵᱚᱱ ᱵᱟᱰᱟᱭ ᱫᱟᱲᱮᱭᱟᱠᱚᱣᱟ, ᱥᱮᱵᱚᱱ ᱵᱟᱰᱟᱭ ᱫᱟᱲᱮᱭᱟᱜᱼᱟ ᱢᱤᱥᱚᱱᱟᱨᱤ ᱯᱤᱨᱤᱭᱳᱰ ᱨᱮᱱᱟᱜ ᱡᱟᱦᱟᱸ ᱥᱟᱶᱦᱮᱫ ᱪᱟᱨᱪᱟᱣ, ᱦᱮᱸᱥᱮ᱾ ᱤᱱᱟᱹ ᱯᱚᱨᱮ ᱦᱤᱡᱩᱜ ᱠᱟᱱᱟ ᱢᱤᱰᱤᱵᱷᱮᱞ ᱯᱤᱨᱤᱭᱳᱰ, ᱢᱮᱱᱫᱚ ᱞᱤᱴᱟᱨᱮᱪᱟᱨ ᱵᱤᱴᱣᱤᱱ 1890 ᱠᱷᱚᱱᱟᱜ 1946 ᱫᱷᱟᱹᱨᱤᱡ, ᱦᱮᱸᱥᱮ᱾ ᱛᱚ ᱱᱚᱣᱟ ᱫᱚ ᱦᱩᱭᱩᱜ ᱠᱟᱱᱟ ᱛᱟᱞᱟᱱᱟᱝ, ᱡᱟᱦᱟᱸ ᱫᱚᱠᱚ ᱢᱮᱱᱮᱫ ᱠᱟᱱᱟ ᱢᱚᱫᱽᱫᱷᱚᱠᱟᱞ ᱞᱮᱠᱟᱛᱮ, ᱦᱮᱸᱥᱮ᱾ ᱛᱚ ᱟᱹᱰᱤ ᱟᱭᱢᱟ ᱯᱩᱛᱷᱤ ᱨᱮ ᱡᱟᱦᱟᱸ ᱠᱚᱫᱚ ᱢᱮᱱᱟᱜ ᱟᱠᱟᱫᱟ ᱡᱮ ᱱᱚᱣᱟ 1855 ᱠᱷᱚᱱᱟᱜ ᱡᱟᱦᱟᱸ ᱫᱚ 1890 ᱫᱷᱟᱹᱨᱤᱡ ᱫᱚ ᱢᱤᱫᱴᱟᱝ ᱜᱮ ᱛᱟᱞᱟᱱᱟᱝ ᱦᱤᱥᱟᱹᱵ ᱛᱮ ᱞᱮᱠᱷᱟᱜ ᱠᱟᱱᱟ᱾ ᱱᱚᱰᱮ ᱡᱩᱫᱤᱭᱳ ᱯᱩᱱᱭᱟ ᱯᱤᱨᱤᱭᱳᱰ ᱮᱵᱚᱝ ᱵᱤᱵᱷᱤᱱᱱᱚ ᱥᱟᱶᱦᱮᱫᱤᱭᱟᱹᱣᱟᱜ ᱡᱟᱦᱟᱸ ᱢᱚᱛ ᱥᱮ ᱦᱟᱹᱴᱤᱧ ᱞᱮᱠᱟᱛᱮ ᱱᱚᱣᱟ ᱠᱚᱫᱚ ᱢᱮᱱᱟᱜ ᱟᱠᱟᱫᱟ᱾ ᱱᱚᱰᱮ ᱡᱮ ᱯᱩᱱᱭᱟᱭ ᱩᱫᱩᱜ ᱮᱫᱟ, ᱛᱚ ᱱᱚᱣᱟ ᱫᱚ ᱦᱩᱭᱩᱜ ᱠᱟᱱᱟ ᱵᱤᱴᱣᱤᱱ ᱡᱟᱦᱟᱸ ᱫᱚ ᱠᱷᱮᱨᱣᱟᱲ ᱚᱵᱚᱛᱟᱨ ᱵᱚᱱ ᱢᱮᱱ ᱫᱟᱲᱮᱭᱟᱜ ᱠᱟᱱᱟ, ᱡᱟᱦᱟᱸ ᱫᱚ ᱱᱚᱣᱟ 1855 ᱠᱷᱚᱱᱟᱜ 1946 ᱥᱟᱞ ᱫᱷᱟᱹᱵᱤᱡ, ᱦᱮᱸ ᱥᱮ᱾ ᱚᱱᱟ ᱫᱚ ᱠᱷᱮᱨᱣᱟᱲ ᱚᱵᱚᱛᱟᱨ᱾ ᱛᱟᱨᱯᱚᱨᱮ ᱡᱟᱦᱟᱸ ᱫᱚ ᱦᱩᱭᱩᱜ ᱠᱟᱱᱟ ᱢᱚᱰᱟᱨᱱ ᱯᱤᱨᱤᱭᱳᱰ, ᱢᱮᱱᱫᱚ literature from 1947 AD to till date, ᱱᱤᱛᱚᱜ ᱫᱷᱟᱹᱨᱤᱡ ᱡᱟᱦᱟᱸ ᱥᱟᱱᱛᱟᱲᱤ ᱥᱟᱶᱦᱮᱫ, ᱢᱮᱱᱫᱚ ᱟᱫᱷᱩᱱᱤᱠ ᱥᱟᱦᱤᱛᱛᱚ, ᱦᱮᱸ ᱥᱮ, ᱢᱮᱱᱫᱚ ᱱᱟᱦᱟᱜ ᱥᱟᱶᱦᱮᱫ ᱥᱮ ᱟᱫᱷᱩᱱᱤᱠ ᱠᱟᱞ ᱵᱟ ᱥᱟᱱᱛᱟᱲ ᱚᱵᱚᱛᱟᱨ ᱵᱚᱱ ᱢᱮᱱ ᱫᱟᱲᱮᱭᱟᱜ ᱠᱟᱱᱟ᱾ ᱛᱟᱨᱯᱚᱨᱮ ᱯᱚᱭᱮᱱᱴ 2 ᱨᱮ ᱞᱟᱹᱭᱫᱟ written tradition in history of Santali literature, ᱦᱮᱸ ᱥᱮ᱾ ᱛᱚ ᱱᱚᱣᱟ ᱠᱚ ᱠᱤᱱᱛᱩ ᱟᱵᱚ ᱱᱚᱰᱮ ᱵᱚᱱ ᱯᱮᱯᱟᱨ 2 ᱨᱮᱫᱚ ᱠᱤᱱᱛᱩ ᱵᱟᱰᱟᱭ ᱦᱩᱭᱩᱜᱼᱟ ᱱᱚᱣᱟ ᱥᱤᱞᱮᱵᱟᱥ ᱞᱮᱠᱟᱛᱮ, ᱦᱮᱸ ᱥᱮ᱾ ᱤᱱᱟᱹ ᱯᱚᱨᱮ ᱦᱩᱭᱩᱜ ᱠᱟᱱᱟ ᱥᱮᱠᱥᱚᱱ B ᱨᱮ ᱡᱟᱦᱟᱸ ᱢᱮᱱᱟᱜ ᱟᱠᱟᱫᱟ, ᱡᱮ ᱥᱮᱠᱥᱚᱱ B ᱨᱮ ᱪᱮᱫ ᱪᱮᱫ ᱢᱮᱱᱟᱜ ᱟᱠᱟᱫᱟ ᱥᱟᱛᱟᱢ ᱠᱚ ᱱᱚᱰᱮ ᱵᱚᱱ ᱧᱮᱞ ᱫᱟᱲᱮᱭᱟᱜ ᱠᱟᱱᱟ, literary forms, main character, history and development of following literary forms. ᱱᱚᱰᱮ ᱦᱚᱸ ᱠᱤᱱᱛᱩ ᱥᱮᱠᱥᱚᱱ B ᱨᱮᱦᱚᱸ ᱠᱤᱱᱛᱩ ᱥᱮᱠᱥᱚᱱ A ᱨᱮᱫᱚ ᱵᱚᱱ ᱧᱮᱞ ᱠᱮᱫᱟ, ᱥᱮᱠᱥᱚᱱ B ᱨᱮ ᱪᱮᱫ ᱪᱮᱫ ᱢᱮᱱᱟᱜ ᱟᱠᱟᱫᱟ, ᱯᱟᱨᱴ 1 ᱮᱵᱚᱝ ᱯᱟᱨᱴ 2 ᱞᱮᱠᱟ ᱛᱮᱜᱮ ᱚᱱᱟ ᱦᱚᱸ ᱠᱤᱱᱛᱩ ᱦᱟᱹᱴᱤᱧ ᱢᱮᱱᱟᱜ ᱟᱠᱟᱫᱟ᱾ ᱯᱟᱨᱴ 1 ᱨᱮ ᱪᱮᱫ ᱠᱚ ᱞᱟᱹᱭ ᱢᱮᱱᱟᱜ ᱟᱠᱟᱫᱟ? Folk literature in Santali, folk song, folk tales, phrase, idioms, puzzles and ᱠᱩᱫᱩᱢ᱾ ᱛᱚ ᱱᱚᱣᱟ ᱠᱚ ᱯᱟᱨᱴ ᱢᱮᱱᱫᱚ ᱦᱚᱲ ᱥᱟᱶᱦᱮᱫ ᱡᱟᱦᱟᱸ ᱵᱚᱱ ᱞᱟᱹᱭᱮᱫ ᱠᱟᱱᱟ, ᱦᱮᱸ ᱥᱮ, ᱥᱟᱱᱛᱟᱲᱤ ᱦᱚᱲ ᱥᱟᱶᱦᱮᱫ ᱡᱟᱦᱟᱸ ᱵᱚᱱ ᱞᱟᱹᱭᱮᱫ ᱠᱟᱱᱟ, ᱱᱚᱣᱟ ᱠᱚ ᱯᱟᱨᱴ ᱠᱤᱱᱛᱩ ᱵᱟᱰᱟᱭ ᱦᱩᱭᱩᱜᱼᱟ ᱥᱮ ᱯᱟᱲᱦᱟᱜ ᱦᱩᱭᱩᱜᱼᱟ ᱱᱚᱣᱟ ᱥᱤᱞᱮᱵᱟᱥ ᱞᱮᱠᱟᱛᱮ᱾ ᱤᱱᱟᱹ ᱯᱚᱨᱮ ᱡᱟᱦᱟᱸ ᱫᱚ ᱯᱟᱨᱴ 2 ᱨᱮ ᱢᱮᱱᱟᱜ ᱟᱠᱟᱫᱟ, ᱡᱮ ᱢᱚᱰᱟᱨᱱ ᱞᱤᱴᱟᱨᱮᱪᱟᱨ ᱤᱱ ᱥᱟᱱᱛᱟᱞᱤ, ᱱᱟᱦᱟᱜ ᱡᱩᱜᱽ ᱨᱮᱱᱟᱜ ᱡᱟᱦᱟᱸ ᱥᱟᱶᱦᱮᱫ ᱥᱮ ᱡᱟᱦᱟᱸ ᱱᱟᱦᱟᱜ ᱚᱵᱚᱛᱟᱨ ᱥᱮ ᱟᱫᱷᱩᱱᱤᱠ ᱚᱵᱚᱛᱟᱨ ᱥᱮ ᱱᱚᱣᱟ ᱡᱟᱦᱟᱸ ᱵᱚᱱ ᱧᱮᱞ ᱠᱮᱫᱟ, ᱚᱱᱟ ᱨᱮᱱᱟᱜ ᱪᱮᱫ ᱠᱚ ᱵᱟᱰᱟᱭ ᱦᱩᱭᱩᱜᱼᱟ, ᱱᱚᱰᱮ ᱢᱤᱫᱴᱟᱝ ᱢᱤᱫᱴᱟᱝ ᱯᱚᱭᱮᱱᱴ ᱢᱮᱱᱟᱜ ᱟᱠᱟᱫᱟ᱾ The development of poetry and prominent poets. ᱟᱫᱚ ᱚᱱᱠᱟᱱᱟᱜ ᱚᱱᱚᱬᱦᱮ ᱮᱵᱚᱝ ᱚᱱᱚᱬᱦᱤᱭᱟᱹᱣᱟᱜ ᱡᱟᱦᱟᱸ ᱚᱠᱟ ᱞᱮᱠᱟ ᱥᱟᱶᱦᱮᱫ ᱠᱚ ᱪᱟᱨᱪᱟᱭᱮᱫ ᱠᱟᱱᱟ ᱱᱟᱦᱟᱜ ᱡᱩᱜᱽ ᱨᱮ ᱥᱮ ᱟᱫᱷᱩᱱᱤᱠ ᱠᱟᱞ ᱨᱮ, ᱚᱱᱟ᱾ ᱛᱟᱨᱯᱚᱨᱮ B ᱨᱮ ᱢᱮᱱᱟᱜ ᱠᱟᱫᱟ development of prose and prominent writer, ᱢᱮᱱᱫᱚ ᱜᱟᱹᱛᱷᱱᱤ, ᱜᱚᱫᱽᱫᱚ ᱥᱟᱦᱤᱛᱛᱚ ᱥᱟᱶᱛᱮ ᱡᱟᱦᱟᱸ ᱫᱚ ᱥᱟᱶᱦᱮᱫᱤᱭᱟᱹ ᱠᱚ ᱡᱟᱦᱟᱸᱭ ᱠᱟᱱᱟ ᱠᱚ, ᱦᱮᱸ ᱥᱮ, ᱨᱟᱭᱴᱟᱨᱥ᱾ ᱛᱚ ᱚᱱᱟ ᱤᱫᱤ ᱠᱟᱛᱮ ᱵᱟᱰᱟᱭ ᱦᱩᱭᱩᱜᱼᱟ᱾ ᱛᱟᱨᱯᱚᱨᱮ ᱯᱚᱭᱮᱱᱴ 1 ᱨᱮ ᱢᱮᱱᱟᱜ ᱠᱟᱫᱟ ᱱᱚᱵᱮᱞ ᱮᱱᱰ ᱱᱚᱵᱮᱞᱤᱥᱴ᱾ ᱡᱟᱦᱟᱸ ᱛᱤᱱᱟᱹᱜ ᱜᱟᱢᱟᱢ ᱥᱟᱶᱦᱮᱫ ᱱᱤᱛᱚᱜ ᱪᱟᱨᱪᱟᱣ ᱠᱟᱱᱟ, ᱚᱱᱟ ᱜᱟᱢᱟᱢ ᱵᱟᱠᱷᱨᱟᱛᱮ ᱮᱵᱚᱝ ᱛᱤᱱᱟᱹᱜ ᱜᱟᱢᱟᱢᱤᱭᱟᱹ ᱥᱮ ᱚᱠᱚᱭ ᱚᱠᱚᱭ ᱜᱟᱢᱟᱢᱤᱭᱟᱹ ᱚᱠᱟ ᱜᱟᱢᱟᱢ ᱚᱞ ᱠᱟᱱᱟ, ᱚᱱᱟ ᱠᱚ ᱠᱤᱱᱛᱩ ᱟᱵᱚ ᱵᱟᱰᱟᱭ ᱦᱩᱭᱩᱜᱼᱟ᱾ ᱛᱟᱨᱯᱚᱨ ᱛᱟᱦᱮᱸ ᱠᱟᱱᱟ stories and prominent story writer, ᱢᱮᱱᱫᱚ ᱠᱟᱹᱦᱱᱤ ᱮᱵᱚᱝ ᱠᱟᱹᱦᱱᱤᱠᱟᱨ ᱥᱮ ᱠᱟᱛᱷᱟ ᱵᱟᱰᱚᱦᱤ ᱡᱟᱦᱟᱸ ᱵᱚᱱ ᱢᱮᱛᱟ ᱠᱚ ᱠᱟᱱᱟ, ᱩᱱᱠᱩ ᱤᱫᱤ ᱠᱟᱛᱮ ᱵᱟᱰᱟᱭ ᱦᱩᱭᱩᱜᱼᱟ᱾ ᱛᱟᱨᱯᱚᱨᱮ ᱦᱮᱱᱟᱜ ᱠᱟᱫᱟ ᱰᱨᱟᱢᱟ ᱮᱱᱰ ᱰᱨᱟᱢᱟᱴᱤᱥᱴ, ᱢᱮᱱᱫᱚ ᱰᱨᱟᱢᱟᱴᱤᱥᱴ ᱢᱮᱱᱫᱚ ᱡᱟᱦᱟᱸᱭ ᱜᱟᱭᱟᱱ ᱠᱚ ᱚᱞᱮᱫ ᱠᱟᱱᱟ, ᱦᱮᱸ ᱥᱮ, ᱟᱨ ᱜᱟᱭᱟᱱ ᱠᱚ᱾ ᱤᱱᱟᱹ ᱯᱚᱨᱮ ᱢᱮᱱᱟᱜ ᱠᱟᱫᱟ 4 ᱱᱟᱢᱵᱟᱨ ᱨᱮ ᱠᱨᱤᱴᱤᱥᱤᱡᱚᱢ ᱮᱱᱰ ᱠᱨᱤᱴᱤᱥᱤᱥ, ᱢᱮᱱᱫᱚ ᱟᱞᱳᱪᱚᱱᱟᱢᱩᱞᱚᱠ ᱚᱱᱠᱟᱱᱟᱜ ᱡᱟᱦᱟᱸ ᱫᱚ ᱥᱮᱴᱮᱡ ᱥᱟᱶᱦᱮᱫ ᱡᱟᱦᱟᱸ ᱵᱚᱱ ᱞᱟᱹᱭᱮᱫ ᱠᱟᱱᱟ ᱠᱨᱤᱴᱤᱥᱤᱡᱚᱢ, ᱦᱮᱸ ᱥᱮ᱾ ᱚᱱᱟ ᱞᱮᱠᱟᱛᱮ ᱛᱟᱨᱯᱚᱨᱮ 4 ᱱᱟᱢᱵᱟᱨ ᱨᱮ ᱢᱮᱱᱟᱜ ᱠᱟᱫᱟ ᱮᱥᱮ, ᱦᱮᱸ, ᱴᱮᱠᱥᱴ, ᱢᱮᱢᱳᱨᱤᱥ, ᱴᱨᱟᱵᱷᱮᱞᱤᱝᱥ, ᱛᱟᱨᱯᱚᱨᱮ ᱯᱨᱚᱢᱤᱱᱮᱱᱴ ᱨᱟᱭᱴᱟᱨ᱾ ᱥᱟᱱᱛᱟᱞᱤ ᱨᱟᱭᱴᱟᱨᱥ ᱢᱚᱫᱽᱫᱷᱮ ᱡᱟᱦᱟᱸ ᱠᱚ ᱟᱵᱚ ᱩᱱᱠᱩᱣᱟᱜ ᱡᱤᱭᱚᱱ ᱪᱚᱨᱤᱛ ᱥᱮ ᱩᱱᱠᱩ ᱤᱫᱤ ᱠᱟᱛᱮ ᱱᱤᱛᱚᱜ ᱫᱚ ᱵᱟᱝ ᱜᱟᱱᱚᱜᱼᱟ᱾ ᱛᱟᱨᱯᱚᱨ ᱚᱸᱰᱮ ᱡᱟᱦᱟᱸ ᱨᱟᱭᱴᱟᱨᱥ ᱠᱚ ᱢᱮᱱᱟᱜ ᱟᱠᱟᱫ ᱠᱚ, ᱩᱱᱠᱩ ᱱᱚᱰᱮ ᱢᱤᱫᱴᱟᱝ ᱢᱟᱱᱮ ᱩᱱᱠᱩᱣᱟᱜ ᱡᱤᱵᱚᱱᱤ ᱮᱵᱚᱝ ᱩᱱᱠᱩᱣᱟᱜ ᱥᱟᱶᱦᱮᱫ ᱪᱟᱨᱪᱟ, ᱩᱱᱠᱩ ᱤᱫᱤ ᱠᱟᱛᱮ ᱥᱟᱱᱟᱢᱟᱜ ᱜᱮ ᱵᱟᱰᱟᱭ ᱦᱩᱭᱩᱜ ᱠᱟᱫᱟ᱾ ᱡᱮᱢᱚᱱ ᱯᱳᱭᱞᱳ ᱨᱮ ᱢᱮᱱᱟᱭ ᱠᱟᱫᱮᱭᱟ ᱥᱟᱢᱥᱩᱱᱫᱚᱨ ᱦᱮᱢᱵᱨᱚᱢ ᱜᱚᱢᱠᱮ, ᱯᱚᱱᱰᱤᱛ ᱨᱚᱜᱷᱩᱱᱟᱛᱷ ᱢᱩᱨᱢᱩ, ᱛᱟᱨᱯᱚᱨᱮ ᱥᱟᱫᱷᱩ ᱨᱟᱢᱪᱟᱸᱫᱽ ᱢᱩᱨᱢᱩ, ᱛᱟᱨᱯᱚᱨᱮ ᱱᱟᱨᱟᱭᱚᱱ ᱥᱚᱨᱮᱱ ᱛᱚᱲᱮ ᱥᱩᱛᱟᱹᱢ, ᱥᱟᱨᱚᱫᱟ ᱯᱨᱚᱥᱟᱫᱽ ᱠᱤᱥᱠᱩ, ᱨᱚᱜᱷᱩᱱᱟᱛᱷ ᱴᱩᱰᱩ, ᱠᱟᱞᱤᱯᱚᱫᱚ ᱥᱚᱨᱮᱱ, ᱥᱟᱠᱞᱟ ᱥᱚᱨᱮᱱ, ᱫᱤᱜᱚᱢᱵᱚᱨ ᱦᱟᱸᱥᱫᱟ, ᱟᱫᱤᱛᱛᱚ ᱢᱤᱛᱨᱚ ᱥᱟᱱᱛᱟᱞᱤ, ᱵᱟᱵᱩᱞᱟᱞ ᱢᱩᱨᱢᱩ, ᱡᱚᱫᱩᱢᱩᱱᱤ ᱵᱮᱥᱨᱟ, ᱚᱨᱡᱩᱱ ᱦᱮᱢᱵᱨᱚᱢ, ᱠᱨᱤᱥᱱᱚ ᱪᱚᱱᱫᱨᱚ ᱴᱩᱰᱩ, ᱨᱩᱯᱪᱟᱸᱫᱽ ᱦᱟᱸᱥᱫᱟ, ᱠᱚᱞᱮᱱᱫᱨᱚᱱᱟᱛᱷ ᱢᱟᱱᱰᱤ, ᱱᱚᱰᱮ ᱟᱯᱛᱷᱟᱢ ᱧᱩᱛᱩᱢ ᱡᱟᱦᱟᱸ ᱫᱚ ᱢᱮᱱᱟᱜ ᱟᱠᱟᱫ ᱠᱚᱣᱟ ᱢᱚᱦᱟᱫᱮᱵ ᱦᱟᱸᱥᱫᱟ, ᱜᱳᱨᱪᱚᱱᱫᱨᱚ ᱢᱩᱨᱢᱩ, ᱴᱷᱟᱠᱩᱨ ᱯᱨᱚᱥᱟᱫᱽ ᱢᱩᱨᱢᱩ, ᱦᱚᱨᱚ ᱯᱨᱚᱥᱟᱫᱽ ᱢᱩᱨᱢᱩ, ᱩᱫᱚᱭᱱᱟᱛᱷ ᱢᱟᱹᱡᱷᱤ, ᱯᱚᱨᱤᱢᱚᱞ ᱦᱮᱢᱵᱨᱚᱢ, ᱫᱷᱤᱨᱮᱱᱫᱨᱚᱱᱟᱛᱷ ᱵᱟᱥᱠᱮ, ᱥᱟᱢᱪᱚᱨᱚᱱ ᱦᱮᱢᱵᱨᱚᱢ, ᱫᱚᱭᱢᱚᱱᱛᱤ ᱵᱮᱥᱨᱟ, ᱴᱤ.ᱠᱮ. ᱨᱟᱯᱟᱡᱽ ᱟᱨ ᱵᱚᱭᱦᱟ ᱵᱤᱥᱥᱚᱱᱟᱛᱷ ᱴᱩᱰᱩ᱾ ᱱᱚᱰᱮ ᱡᱟᱦᱟᱸ ᱠᱚ ᱨᱟᱭᱴᱟᱨᱥ ᱠᱟᱱᱟ ᱠᱚ ᱥᱮ ᱚᱱᱚᱞᱤᱭᱟᱹ, ᱥᱟᱶᱦᱮᱫᱤᱭᱟᱹ, ᱥᱟᱱᱟᱢ ᱠᱚᱣᱟᱜ ᱱᱚᱰᱮ ᱠᱚᱛᱚᱠ ᱜᱩᱞᱳ ᱡᱟᱦᱟᱸ ᱧᱩᱛᱩᱢ ᱵᱚᱱ ᱧᱮᱞ ᱠᱟᱫᱟ, ᱚᱱᱚᱞᱤᱭᱟᱹ, ᱚᱱᱚᱲᱦᱤᱭᱟᱹ ᱥᱮ ᱥᱟᱶᱦᱮᱫᱤᱭᱟᱹ, ᱱᱩᱠᱩ ᱤᱫᱤ ᱠᱟᱛᱮ ᱟᱠᱚᱣᱟᱜ ᱥᱟᱱᱟᱢ ᱞᱮᱠᱟᱱᱟᱜ ᱡᱤᱭᱚᱱ ᱪᱩᱨᱤᱛ ᱥᱟᱶᱛᱮ ᱥᱟᱶᱦᱮᱫ ᱵᱟᱠᱷᱨᱟ ᱥᱮ ᱚᱱᱠᱟᱱᱟᱜ ᱡᱟᱦᱟᱸ ᱠᱚ ᱟᱠᱚᱣᱟᱜ ᱢᱮᱱᱟᱜ ᱠᱟᱫᱟ ᱯᱩᱛᱷᱤ ᱯᱟᱛᱷᱟᱢ ᱠᱚ, ᱚᱱᱟ ᱯᱩᱛᱷᱤ ᱯᱟᱛᱷᱟᱢ ᱠᱚ ᱠᱤᱱᱛᱩ ᱟᱵᱚ ᱰᱤᱴᱮᱞᱥ ᱛᱮ ᱵᱟᱰᱟᱭ ᱞᱟᱜᱟᱣ ᱵᱚᱱᱟ᱾ ᱤᱱᱟᱹ ᱯᱚᱨᱮ ᱡᱟᱦᱟᱸ ᱫᱚ ᱢᱮᱱᱟᱜ ᱟᱠᱟᱫᱟ ᱡᱮ ᱯᱟᱨᱴ 3 ᱨᱮ, ᱯᱟᱨᱴ 3 ᱨᱮ ᱪᱮᱫ ᱵᱚᱱ ᱧᱮᱞ ᱫᱟᱲᱮᱭᱟᱜ ᱠᱟᱱᱟ? ᱯᱟᱨᱴ 3 ᱨᱮᱫᱚ ᱱᱚᱰᱮ ᱵᱚᱱ ᱧᱮᱞ ᱫᱟᱲᱮᱭᱟᱜᱼᱟ ᱡᱮ ᱱᱚᱝᱠᱟᱱᱟᱜ ᱥᱟᱛᱟᱢ ᱡᱟᱦᱟᱸ ᱫᱚ ᱡᱮ ᱚᱸᱰᱮ ᱧᱮᱞ ᱛᱟᱵᱚᱱ ᱯᱮ ᱯᱟᱨᱴ 3 ᱨᱮ culture heritage of Santal tradition, custom, festival and rituals, birth, marriage and death. ᱡᱟᱦᱟᱸ ᱫᱚ ᱟᱵᱚᱣᱟᱜ ᱞᱟᱠᱪᱟᱨ ᱡᱟᱦᱟᱸ ᱵᱚᱱ ᱞᱟᱹᱭᱮᱫ ᱠᱟᱱᱟ, ᱢᱮᱱᱫᱚ ᱚᱱᱟᱜᱮ ᱠᱟᱞᱪᱟᱨᱟᱞ ᱦᱮᱨᱤᱴᱮᱡᱽ, ᱢᱮᱱᱫᱚ ᱡᱟᱦᱟᱸ ᱧᱩᱛᱩᱢᱟᱱᱟᱜ ᱴᱷᱟᱶ, ᱛᱟᱨᱯᱚᱨᱮ ᱧᱩᱛᱩᱢᱟᱱᱟᱜ ᱡᱤᱱᱤᱥ ᱠᱚ ᱥᱮ ᱱᱚᱝᱠᱟᱱᱟᱜ, ᱢᱮᱱᱫᱚ ᱴᱨᱮᱰᱤᱥᱚᱱᱟᱞ ᱠᱟᱥᱴᱚᱢ, ᱡᱟᱦᱟᱸ ᱠᱚ ᱯᱷᱮᱥᱴᱤᱵᱮᱞ, ᱯᱚᱨᱚᱵᱽ ᱠᱚ, ᱦᱮᱸ, ᱨᱤᱪᱩᱣᱟᱞᱥ, ᱡᱟᱦᱟᱸ ᱫᱚ ᱟᱵᱚᱣᱟᱜ ᱥᱚᱝᱥᱠᱟᱨ, ᱢᱮᱱᱫᱚ ᱡᱟᱱᱟᱢ, ᱛᱟᱨᱯᱚᱨᱮ ᱵᱟᱯᱞᱟ ᱮᱵᱚᱝ ᱵᱷᱟᱸᱰᱟᱱ᱾ ᱛᱚ ᱱᱚᱣᱟ ᱤᱫᱤ ᱠᱟᱛᱮ ᱟᱵᱚ ᱵᱟᱰᱟᱭ ᱦᱩᱭᱩᱜ ᱛᱟᱵᱚᱱᱟ ᱯᱟᱨᱴ 3 ᱨᱮᱫᱚ᱾ ᱤᱱᱟᱹ ᱯᱚᱨᱮ ᱡᱟᱦᱟᱸ ᱫᱚ ᱢᱮᱱᱟᱜ ᱟᱠᱟᱫᱟ ᱯᱟᱨᱴ, ᱯᱮᱯᱟᱨ 2 ᱠᱟᱱᱟ, ᱚᱱᱟ ᱨᱮᱱᱟᱜ ᱡᱟᱦᱟᱸ ᱥᱮᱠᱥᱚᱱ B ᱨᱮᱱᱟᱜ ᱯᱮᱯᱟᱨ 2 ᱠᱟᱱᱟ᱾ ᱯᱮᱯᱟᱨ 2 ᱨᱮ ᱡᱟᱦᱟᱸ ᱠᱚᱵᱚᱱ ᱧᱮᱞ ᱫᱟᱲᱮᱭᱟᱜ ᱠᱟᱱᱟ ᱡᱮ ᱪᱮᱫ ᱪᱮᱫ, ᱡᱮ section A, this paper will require depth reading of the following text and the question will be designed to the candidate critical ability. ᱱᱚᱰᱮ ᱞᱮᱠᱟᱛᱮ ᱡᱟᱦᱟᱸ ᱫᱚ ᱠᱚᱛᱚᱠ ᱢᱮᱱᱟᱜ ᱟᱠᱟᱫᱟ ᱯᱮᱯᱟᱨ 2 ᱨᱮ, ᱢᱮᱱᱫᱚ ᱮᱱᱥᱤᱭᱮᱱᱴ ᱞᱤᱴᱟᱨᱮᱪᱟᱨ ᱢᱚᱫᱽᱫᱷᱮ ᱡᱟᱦᱟᱸ ᱠᱚ ᱵᱟᱪᱷᱟᱣ ᱟᱠᱟᱱᱟ᱾ ᱟᱨ ᱱᱚᱰᱮ ᱚᱱᱚᱲᱦᱤ ᱞᱮᱠᱟᱛᱮ ᱪᱮᱫ ᱪᱮᱫ ᱯᱟᱲᱦᱟᱜ ᱦᱩᱭᱩᱜ ᱠᱟᱱᱟ, ᱯᱨᱳᱡᱽ ᱨᱮ ᱢᱮᱱᱟᱜ ᱟᱠᱟᱫᱟ ᱠᱷᱮᱨᱣᱟᱞ ᱵᱚᱝᱥᱚ ᱫᱷᱚᱨᱚᱢ ᱯᱩᱛᱷᱤ, ᱢᱟᱹᱡᱷᱤ ᱨᱟᱢᱫᱟᱥ ᱴᱩᱰᱩ ᱨᱟᱹᱥᱠᱟ, ᱢᱟᱨᱮ ᱦᱟᱯᱲᱟᱢ ᱠᱚ ᱨᱮᱭᱟᱜ ᱠᱟᱛᱷᱟ, ᱭᱮᱞᱳ ᱥᱠᱨᱤᱯᱴ ᱨᱩᱴ ᱯᱩᱛᱷᱤ ᱠᱟᱱᱟ, ᱡᱚᱢᱥᱤᱢ ᱵᱤᱱᱛᱤ, ᱞᱤᱴᱟᱹ, ᱢᱚᱝᱜᱚᱞ ᱪᱚᱱᱫᱨᱚ, ᱛᱩᱲᱠᱩ ᱞᱩᱢᱟᱹᱝ ᱥᱚᱨᱮᱱ᱾ ᱛᱟᱨᱯᱚᱨᱮ ᱰᱤ ᱨᱮ ᱢᱮᱱᱟᱜ ᱟᱠᱟᱫᱟ ᱢᱟᱨᱟᱝ ᱵᱩᱨᱩ ᱵᱤᱱᱛᱤ, ᱠᱟᱱᱟᱭᱞᱟᱞ ᱴᱩᱰᱩ᱾ ᱤᱱᱟᱹ ᱯᱚᱨᱮ ᱡᱟᱦᱟᱸ ᱯᱳᱭᱮᱴᱨᱤ ᱨᱮ ᱢᱮᱱᱟᱜ ᱟᱠᱟᱫᱟ ᱠᱟᱨᱟᱢ ᱥᱮᱨᱮᱧ, ᱱᱩᱱᱠᱩ ᱥᱚᱨᱮᱱ, ᱫᱮᱵᱤ ᱫᱟᱸᱥᱟᱭ ᱥᱮᱨᱮᱧ, ᱢᱚᱞᱤᱱᱫᱨᱚᱱᱟᱛᱷ ᱦᱟᱸᱥᱫᱟ, ᱦᱚᱲ ᱥᱮᱨᱮᱧ, ᱰᱟᱵᱽᱞᱩ ᱡᱤ ᱟᱪᱟᱨ, ᱵᱟᱦᱟ ᱥᱮᱨᱮᱧ, ᱵᱚᱞᱚᱨᱟᱢ ᱴᱩᱰᱩ, ᱫᱚᱝ ᱥᱮᱨᱮᱧ, ᱯᱚᱫᱽᱢᱚᱥᱨᱤ ᱵᱷᱚᱜᱚᱵᱚᱛ ᱢᱩᱨᱢᱩ ᱴᱷᱟᱹᱠᱩᱨ, ᱦᱚᱲ ᱥᱮᱨᱮᱧ, ᱨᱚᱜᱷᱩᱱᱟᱛᱷ ᱢᱩᱨᱢᱩ, ᱥᱚᱨᱚᱥ ᱥᱮᱨᱮᱧ, ᱵᱟᱵᱩᱞᱟᱞ ᱢᱩᱨᱢᱩ, ᱢᱚᱬᱮ ᱥᱤᱧ ᱢᱚᱬᱮ ᱧᱤᱫᱟᱹ, ᱨᱩᱯᱪᱟᱸᱫᱽ ᱦᱟᱸᱥᱫᱟ, ᱟᱨ ᱢᱩᱪᱟᱹᱫ ᱨᱮ ᱢᱮᱱᱟᱜ ᱟᱠᱟᱫᱟ ᱡᱩᱰᱟᱹᱥᱤ ᱢᱟᱰᱣᱟ ᱞᱟᱛᱟᱨ, ᱮᱭᱤᱪ ᱱᱟᱨᱟᱭᱚᱱ ᱢᱩᱨᱢᱩ ᱜᱚᱢᱠᱮᱭᱟᱜ ᱱᱚᱣᱟ ᱯᱩᱛᱷᱤ ᱠᱚ ᱠᱤᱱᱛᱩ ᱨᱮᱯᱷᱟᱨᱮᱱᱥ ᱞᱮᱠᱟᱛᱮ ᱯᱟᱲᱦᱟᱣ ᱦᱩᱭᱩᱜᱼᱟ, ᱦᱮᱸ ᱥᱮ, ᱟᱨ ᱯᱟᱲᱦᱟᱜ ᱦᱩᱭᱩᱜᱼᱟ᱾ ᱟᱨ ᱚᱱᱟ ᱞᱮᱠᱟ ᱛᱮᱜᱮ ᱱᱚᱰᱮ ᱡᱟᱦᱟᱸ ᱞᱮᱠᱟᱱᱟᱜ ᱠᱩᱠᱞᱤ ᱠᱚ ᱦᱤᱡᱩᱜᱼᱟ, ᱚᱱᱟ ᱠᱩᱠᱞᱤ ᱨᱮᱱᱟᱜ ᱛᱮᱞᱟ ᱠᱚ ᱠᱤᱱᱛᱩ ᱚᱞ ᱦᱩᱭᱩᱜᱼᱟ, ᱦᱮᱸ ᱥᱮ, ᱵᱤᱱᱤᱰ ᱨᱮ᱾ ᱥᱮᱠᱥᱚᱱ ᱵᱤ ᱨᱮ ᱢᱮᱱᱟᱜ ᱟᱠᱟᱫᱟ ᱢᱚᱰᱟᱨᱱ ᱞᱤᱴᱟᱨᱮᱪᱟᱨ ᱯᱟᱨᱴ 1 ᱯᱳᱭᱮᱴᱨᱤ, ᱢᱮᱱᱫᱚ ᱠᱚᱛᱚᱠ ᱜᱩᱞᱳ ᱚᱱᱚᱬᱦᱮ ᱯᱩᱛᱷᱤ, ᱡᱟᱦᱟᱸ ᱫᱚ ᱱᱚᱰᱮ ᱵᱚᱱ ᱧᱮᱞ ᱫᱟᱲᱮᱭᱟᱜ ᱠᱟᱱᱟ ᱚᱱᱚᱬᱦᱮ ᱵᱟᱦᱟ ᱰᱷᱟᱹᱞᱩᱣᱟᱹᱜ, ᱯᱟᱞ ᱫᱩᱫᱩᱲ ᱥᱚᱨᱮᱱ᱾ ᱵᱤ ᱨᱮ ᱢᱮᱱᱟᱜᱼᱟ ᱟᱥᱟᱲ ᱵᱤᱱᱛᱤ, ᱱᱟᱨᱟᱭᱚᱱ ᱥᱚᱨᱮᱱ ᱛᱚᱲᱮ ᱥᱩᱛᱟᱹᱢ, ᱪᱟᱸᱫᱽᱢᱟᱞᱟ, ᱜᱳᱨᱟᱪᱟᱸᱫᱽ ᱴᱩᱰᱩ, ᱟᱱᱛᱩ ᱵᱟᱦᱟᱢᱟᱞᱟ, ᱟᱫᱤᱛᱛᱚ ᱢᱤᱛᱨᱚ ᱥᱟᱱᱛᱟᱞᱤ, ᱛᱨᱤᱭᱚ ᱛᱮᱛᱟᱝ, ᱦᱚᱨᱤᱦᱚᱨ ᱦᱟᱸᱥᱫᱟ, ᱟᱨ ᱥᱤᱥᱤᱨᱡᱚᱱ ᱨᱚᱲ, ᱴᱷᱟᱹᱠᱩᱨ ᱯᱨᱚᱥᱟᱫᱽ ᱢᱩᱨᱢᱩ᱾ ᱛᱚ ᱱᱚᱣᱟ ᱞᱮᱠᱟᱛᱮ ᱡᱟᱦᱟᱸ ᱵᱚᱱ ᱧᱮᱞ ᱠᱮᱫᱟ ᱡᱮ ᱢᱤᱫᱴᱟᱝ ᱥᱤᱞᱮᱵᱟᱥ ᱟᱵᱚ ᱵᱚᱱ ᱧᱮᱞ ᱠᱮᱫᱟ, ᱟᱵᱚ ᱚᱱᱟ ᱨᱮᱱᱟᱜ ᱯᱟᱨᱴ 2 ᱨᱮ ᱱᱚᱵᱮᱞᱥ ᱠᱚ ᱠᱚᱛᱚᱠ ᱜᱩᱞᱟᱹ ᱡᱟᱦᱟᱸ ᱫᱚ ᱨᱮᱯᱷᱟᱨᱮᱱᱥ ᱞᱮᱠᱟᱛᱮ ᱱᱚᱣᱟ ᱯᱩᱛᱷᱤ ᱠᱚ ᱠᱟᱱᱟ, ᱢᱤᱫᱴᱟᱝ ᱱᱚᱵᱮᱞᱥ ᱯᱩᱛᱷᱤ, ᱦᱟᱲᱢᱟ ᱟᱹᱛᱩ, ᱢᱟᱱᱩᱢᱚᱛᱤ, ᱟᱹᱛᱩ ᱚᱲᱟᱜ, ᱚᱡᱚᱭ ᱜᱟᱰᱟ ᱰᱷᱤᱯ ᱨᱮ, ᱱᱚᱵᱮᱞᱥ, ᱛᱟᱨᱯᱚᱨᱮ ᱥᱴᱳᱨᱤ ᱯᱩᱛᱷᱤ ᱠᱚ ᱢᱮᱱᱫᱚ ᱠᱟᱹᱦᱱᱤ ᱯᱩᱛᱷᱤ ᱠᱚ, ᱡᱤᱭᱚᱱ ᱜᱟᱰᱟ ᱢᱮᱱᱟᱜ ᱟᱠᱟᱫᱟ, ᱨᱩᱯᱪᱟᱸᱫᱽ ᱦᱟᱸᱥᱫᱟ ᱮᱱᱰ ᱡᱚᱫᱩᱢᱩᱱᱤ ᱵᱮᱥᱨᱟ᱾ ᱤᱱᱟᱹ ᱯᱚᱨᱮ ᱢᱮᱱᱟᱜ ᱟᱠᱟᱫᱟ ᱢᱟᱭᱟᱡᱟᱞ, ᱰᱚᱢᱟᱱ ᱥᱟᱦᱩ ᱥᱩᱢᱤᱨ ᱮᱱᱰ ᱯᱚᱫᱽᱢᱚᱥᱨᱤ ᱵᱷᱚᱜᱚᱵᱚᱛ ᱢᱩᱨᱢᱩ ᱴᱷᱟᱹᱠᱩᱨ ᱛᱟᱹᱠᱤᱱᱟᱜ ᱚᱞ ᱥᱮ ᱥᱟᱯᱲᱟᱣ ᱯᱩᱛᱷᱤ ᱠᱟᱱᱟ᱾ ᱤᱱᱟᱹ ᱯᱚᱨᱮ ᱡᱟᱦᱟᱸ ᱠᱚ ᱢᱮᱱᱟᱜ ᱟᱠᱟᱫᱟ ᱜᱟᱢᱟᱢ, ᱜᱟᱢᱟᱢ ᱫᱚ ᱵᱟᱝ, ᱜᱟᱭᱟᱱ ᱥᱮ ᱰᱨᱟᱢᱟ, ᱠᱷᱮᱨᱣᱟᱲ ᱵᱤᱨ ᱯᱚᱱᱰᱤᱛ ᱨᱚᱜᱷᱩᱱᱟᱛᱷ ᱢᱩᱨᱢᱩ, ᱡᱩᱨᱤ ᱠᱷᱟᱹᱛᱤ ᱰᱚᱠᱴᱚᱨ ᱠᱮ ᱥᱤ ᱴᱩᱰᱩ ᱜᱚᱢᱠᱮᱭᱟᱜ ᱟᱨ ᱵᱤᱨᱥᱟᱹ ᱵᱤᱨ ᱨᱚᱵᱤᱞᱟᱞ ᱴᱩᱰᱩ ᱜᱚᱢᱠᱮᱭᱟᱜ ᱚᱞ᱾ ᱟᱨ ᱤᱱᱟᱹ ᱯᱚᱨᱮ ᱡᱟᱦᱟᱸ ᱫᱚ ᱢᱤᱫᱴᱟᱝ ᱢᱩᱪᱟᱹᱫ ᱨᱮ ᱡᱟᱦᱟᱸ ᱢᱮᱱᱟᱜ ᱟᱠᱟᱫᱟ ᱯᱟᱨᱴ 5 ᱨᱮ, ᱢᱮᱱᱫᱚ ᱵᱟᱭᱳᱜᱨᱟᱯᱷᱤ, ᱥᱟᱱᱛᱟᱞ ᱠᱚ ᱨᱮᱱ ᱢᱟᱭᱟᱢ ᱜᱚᱦᱚᱜ ᱠᱚ, ᱰᱚᱠᱴᱚᱨ ᱵᱤᱥᱥᱚᱱᱟᱛᱷ ᱦᱟᱸᱥᱫᱟ ᱜᱚᱢᱠᱮᱭᱟᱜ ᱡᱟᱦᱟᱸ ᱱᱚᱣᱟ ᱢᱤᱫᱴᱟᱝ ᱯᱩᱛᱷᱤ ᱨᱮᱯᱷᱟᱨᱮᱱᱥ ᱥᱮ ᱜᱚᱲᱚ ᱯᱩᱛᱷᱤ ᱞᱮᱠᱟᱛᱮ ᱢᱮᱱᱟᱜ ᱟᱠᱟᱫᱟ᱾ ᱛᱚ ᱱᱚᱣᱟ ᱵᱚᱱ ᱧᱮᱞ ᱠᱮᱫᱟ ᱡᱮ ᱡᱟᱦᱟᱸ ᱫᱚ UPSC ᱢᱮᱱ ᱥᱤᱞᱮᱵᱟᱥ ᱨᱮᱱᱟᱜ ᱡᱟᱦᱟᱸ ᱥᱤᱞᱮᱵᱟᱥ ᱠᱟᱱᱟ, ᱦᱮᱸ ᱥᱮ᱾ ᱱᱚᱣᱟ ᱞᱮᱠᱟᱛᱮ ᱵᱚᱱ ᱧᱮᱞ ᱠᱮᱫᱟ ᱡᱟᱦᱟᱸ ᱢᱤᱫᱴᱟᱝ ᱥᱤᱞᱮᱵᱟᱥ, ᱮᱵᱚᱝ ᱱᱚᱣᱟ ᱞᱮᱠᱟᱛᱮ ᱡᱟᱦᱟᱸᱭ ᱡᱩᱫᱤ ᱡᱟᱦᱟᱸᱭ ᱯᱟᱹᱴᱷᱩᱣᱟᱹ ᱥᱮ ᱚᱱᱠᱟᱱ ᱡᱟᱦᱟᱸᱭ ᱱᱚᱝᱠᱟᱱᱟᱜ ᱵᱤᱱᱤᱰ ᱨᱮᱵᱚᱱ ᱥᱟᱹᱛ ᱥᱟᱯᱲᱟᱜ ᱠᱟᱱᱟ, ᱡᱩᱫᱤ ᱯᱮ ᱞᱟᱹᱭᱟ ᱟᱯᱮ ᱱᱚᱣᱟ ᱚᱯᱥᱚᱱᱟᱞ ᱯᱮᱯᱟᱨ ᱥᱮ ᱢᱮᱱ ᱯᱮᱯᱟᱨ ᱞᱮᱠᱟ ᱡᱟᱦᱟᱸ ᱫᱚ ᱱᱚᱰᱮ ᱥᱤᱞᱮᱵᱟᱥ ᱵᱚᱱ ᱧᱮᱞ ᱠᱮᱫᱟ, ᱚᱱᱟ ᱞᱮᱠᱟᱛᱮ ᱟᱯᱮ ᱠᱤᱱᱛᱩ ᱜᱟᱭᱤᱰ ᱮᱢ ᱮᱢᱟ ᱯᱮᱭᱟᱞᱮ᱾ ᱛᱚ ᱚᱱᱠᱟ ᱞᱮᱠᱟᱛᱮ ᱡᱟᱦᱟᱸ ᱫᱚ ᱞᱟᱹᱭ ᱦᱩᱭᱩᱜ ᱠᱟᱱᱟ ᱡᱮ ᱟᱯᱮ ᱡᱩᱫᱤ ᱯᱮ ᱠᱚᱱᱴᱟᱠᱟ, ᱦᱮᱸ ᱥᱮ, ᱟᱨ ᱚᱱᱟ ᱞᱮᱠᱟᱛᱮ ᱟᱞᱮ ᱟᱯᱮ ᱞᱮ ᱜᱚᱲᱚ ᱫᱟᱲᱮᱭᱟᱯᱮᱭᱟ, ᱦᱮᱸ ᱥᱮ᱾ ᱮᱵᱚᱝ ᱡᱟᱦᱟᱸ ᱫᱚ ᱱᱚᱰᱮ ᱧᱮᱞᱚᱜ ᱠᱟᱱᱟ, ᱱᱚᱣᱟ ᱯᱩᱛᱷᱤ ᱠᱚᱨᱮᱱᱟᱜ ᱡᱟᱦᱟᱸ ᱨᱤᱯᱷᱟᱨᱮᱱᱥ ᱯᱩᱛᱷᱤ ᱠᱚ ᱢᱮᱱᱟᱜ ᱟᱠᱟᱫᱟ, ᱚᱱᱟ ᱠᱚ ᱯᱟᱲᱦᱟᱜ ᱦᱩᱭᱩᱜᱼᱟ, ᱮᱵᱚᱝ ᱚᱱᱟ ᱯᱩᱛᱷᱤ ᱠᱚ ᱠᱷᱚᱱ ᱰᱤᱴᱮᱞᱥ ᱛᱮ ᱟᱵᱚᱣᱟᱜ ᱥᱟᱱᱟᱢᱟᱜ ᱠᱤᱱᱛᱩ ᱵᱟᱰᱟᱭ ᱦᱩᱭᱩᱜᱼᱟ, ᱦᱮᱸ ᱥᱮ᱾ ᱛᱚ ᱱᱚᱣᱟ ᱥᱤᱞᱮᱵᱟᱥ ᱠᱟᱱᱟ ᱢᱤᱫᱴᱟᱝ, ᱡᱟᱦᱟᱸ ᱫᱚ ᱡᱩᱫᱤ ᱵᱚᱱ ᱧᱮᱞᱟ ᱡᱮ ᱱᱚᱣᱟ ᱫᱚ ᱢᱤᱫᱴᱟᱝ ᱯᱩᱛᱷᱤ ᱠᱷᱚᱱ, ᱢᱤᱫᱴᱟᱝ ᱥᱤᱞᱮᱵᱟᱥ ᱯᱩᱛᱷᱤ ᱨᱮᱱᱟᱜ ᱢᱤᱫᱴᱟᱝ ᱪᱷᱚᱵᱤ ᱠᱟᱱᱟ᱾ ᱛᱚ ᱤᱱᱟᱹ ᱞᱮᱠᱟᱛᱮ ᱡᱩᱫᱤ ᱵᱚᱱ ᱧᱮᱞᱟ ᱟᱵᱚ ᱚᱱᱞᱟᱭᱤᱱ ᱤᱭᱟᱹᱨᱮ ᱱᱤᱛᱚᱜ ᱡᱟᱦᱟᱸ ᱨᱮ ᱢᱮᱱᱫᱚ ᱱᱚᱰᱮ ᱢᱤᱫᱴᱟᱝ ᱧᱮᱞ ᱛᱟᱵᱚᱱ ᱯᱮ, ᱡᱟᱦᱟᱸ ᱫᱚ ᱴᱮᱠᱥᱴ ᱵᱩᱠ, ᱡᱟᱦᱟᱸ ᱫᱚ ᱚᱱᱞᱟᱭᱤᱱ ᱯᱞᱟᱴᱯᱷᱚᱨᱢ, ᱡᱟᱦᱟᱸ ᱫᱚ ᱢᱤᱫᱴᱟᱝ ᱮᱯ ᱠᱟᱱᱟ᱾ ᱛᱚ ᱚᱸᱰᱮ ᱩᱱᱠᱩ ᱞᱟᱹᱜᱤᱫ ᱢᱤᱫᱴᱟᱝ ᱥᱤᱞᱮᱵᱟᱥ ᱠᱚ ᱪᱤᱠᱟᱹ ᱟᱠᱟᱫᱟ, ᱛᱮᱭᱟᱨ ᱟᱠᱟᱫᱟ ᱟᱵᱚ ᱥᱟᱱᱛᱟᱞᱤ ᱱᱚᱣᱟ UPSC Santali optional syllabus ᱞᱮᱠᱟᱛᱮ ᱯᱷᱚᱨ ᱯᱮᱯᱟᱨ 1 ᱮᱵᱚᱝ ᱯᱮᱯᱟᱨ 2 ᱨᱮᱱᱟᱜ, ᱦᱮᱸ ᱥᱮ᱾ ᱛᱚ ᱡᱟᱦᱟᱸ ᱠᱚ ᱟᱵᱚ ᱵᱚᱱ ᱧᱮᱞ ᱠᱮᱫᱟ, ᱚᱱᱟ ᱨᱮᱫᱚ ᱥᱟᱱᱟᱢᱟᱜ ᱠᱚᱜᱮ ᱢᱮᱱᱟᱜ ᱟᱠᱟᱫᱟ, ᱡᱟᱦᱟᱸ ᱫᱚ ᱱᱚᱣᱟ ᱤᱥᱩ ᱯᱮᱯᱟᱨ ᱯᱮᱴᱟᱨᱱ 2024 ᱫᱷᱟᱹᱨᱤᱡ ᱚᱠᱟ ᱞᱮᱠᱟ ᱛᱟᱦᱮᱸ ᱠᱟᱱᱟ᱾ ᱚᱸᱰᱮ ᱠᱚᱛᱚᱠ ᱧᱮᱞ ᱛᱟᱵᱚᱱ ᱯᱮ, ᱡᱟᱦᱟᱸ ᱫᱚ ᱢᱮᱱ ᱯᱮᱯᱟᱨ, ᱥᱟᱵᱡᱮᱠᱴ ᱟᱨ ᱢᱟᱨᱠᱥ, ᱦᱮᱸ ᱥᱮ᱾ ᱡᱟᱦᱟᱸ ᱞᱮᱠᱟ ᱨᱮᱫᱚ ᱠᱤᱱᱛᱩ ᱚᱱᱟ ᱛᱟᱦᱮᱱᱟ ᱢᱮᱱ ᱯᱮᱯᱟᱨ 6 ᱮᱵᱚᱝ 7 ᱠᱟᱱᱟ᱾ ᱛᱚ ᱴᱳᱴᱟᱞᱤ ᱡᱟᱦᱟᱸ ᱫᱚ ᱵᱟᱱᱟᱨ ᱯᱮᱯᱟᱨ ᱨᱮᱜᱮ ᱠᱤᱱᱛᱩ ᱡᱟᱦᱟᱸ ᱫᱚ 250 250 500 ᱱᱟᱢᱵᱟᱨ ᱨᱮᱱᱟᱜ ᱵᱤᱱᱤᱰ ᱦᱩᱭᱩᱜᱼᱟ᱾ ᱟᱨ ᱚᱱᱟ ᱴᱟᱭᱤᱢ ᱰᱤᱭᱩᱨᱮᱥᱚᱱ 3 ᱜᱷᱚᱱᱴᱟ, 3 ᱜᱷᱚᱱᱴᱟ 180 ᱢᱤᱱᱤᱴ, ᱦᱮᱸ ᱥᱮ᱾ ᱟᱨ ᱱᱚᱰᱮ ᱡᱟᱦᱟᱸ ᱫᱚ ᱠᱤᱱᱛᱩ ᱡᱟᱦᱟᱸ ᱫᱚᱠᱚ ᱢᱮᱱᱥᱮᱱ ᱠᱟᱫᱟ, ᱡᱟᱦᱟᱸ ᱱᱚᱰᱮ ᱧᱮᱞ ᱛᱟᱵᱚᱱ ᱯᱮ ᱡᱮ ᱪᱮᱫ ᱢᱮᱱᱥᱮᱱ ᱢᱮᱱᱟᱜ ᱟᱠᱟᱫᱟ, ᱡᱮ ᱞᱟᱹᱭᱫᱟᱭ the main test is total 1750 mark and all the question will be subjective. ᱦᱮᱸ, Santali literature consists of two paper, paper 1 and paper 2. In UPSC main exam, each paper is of 250 mark with total of 500 marks. These two optional paper are a part of UPSC main examination that take place after IAS preliminary exam. ᱦᱮᱸ ᱥᱮ? ᱛᱟᱨᱯᱚᱨᱮ ᱦᱩᱭᱩᱜ ᱠᱟᱱᱟ, the Santhal A language paper is to be written in Santali language only. There will be no negative marking for the main examination. ᱢᱮᱱᱫᱚ ᱡᱟᱦᱟᱸ ᱫᱚ ᱢᱮᱱ ᱮᱠᱡᱟᱢᱤᱱᱮᱥᱚᱱ ᱡᱟᱦᱟᱸ ᱦᱩᱭᱩᱜᱼᱟ, ᱚᱸᱰᱮ ᱫᱚ ᱠᱤᱱᱛᱩ ᱱᱮᱜᱮᱴᱤᱵᱷ ᱢᱟᱨᱠ ᱵᱟᱝ ᱛᱟᱦᱮᱱᱟ᱾ ᱱᱚᱣᱟ ᱯᱨᱤᱞᱤ ᱠᱷᱮᱛᱨᱮ ᱫᱚ ᱠᱤᱱᱛᱩ ᱱᱮᱜᱮᱴᱤᱵᱷ ᱢᱟᱨᱠ ᱛᱟᱦᱮᱱᱟ, ᱦᱮᱸ ᱥᱮ? ᱛᱚ ᱱᱚᱣᱟ ᱞᱮᱠᱟᱛᱮ ᱵᱚᱱ ᱧᱮᱞ ᱠᱮᱫᱟ ᱢᱤᱫᱴᱟᱝ UPSC syllabus ᱨᱮᱫᱚ ᱥᱟᱱᱛᱟᱞᱤ ᱯᱮᱯᱟᱨ ᱥᱮᱞᱮᱫ ᱢᱮᱱᱟᱜ ᱟᱠᱟᱫᱟ᱾ ᱟᱨ ᱱᱚᱣᱟ ᱞᱮᱠᱟᱛᱮ ᱟᱵᱚᱨᱮᱱ ᱡᱟᱦᱟᱸᱭ ᱯᱟᱹᱴᱷᱩᱣᱟᱹ ᱠᱚ ᱢᱮᱱᱟᱜ ᱟᱠᱟᱫ ᱯᱮᱭᱟ, ᱟᱯᱮ ᱱᱚᱣᱟ ᱠᱚ ᱧᱮᱞ ᱛᱟᱵᱚᱱ ᱯᱮ ᱟᱨ ᱚᱱᱠᱟ ᱢᱚᱱᱮ ᱢᱩᱨᱩᱠ ᱠᱟᱛᱮ ᱡᱟᱦᱟᱸ ᱫᱚ ᱟᱵᱚ ᱥᱟᱱᱛᱟᱲᱤ ᱯᱟᱹᱨᱥᱤ ᱥᱟᱶᱦᱮᱫ ᱪᱟᱨᱪᱟ ᱥᱟᱶ ᱥᱟᱶᱛᱮ ᱟᱵᱚᱣᱟᱜ ᱡᱟᱦᱟᱸ ᱢᱮᱱ ᱩᱫᱽᱫᱮᱥᱥᱚ ᱢᱤᱫᱴᱟᱝ ᱪᱟᱹᱠᱨᱤ ᱥᱮ ᱱᱚᱝᱠᱟᱱᱟᱜ, ᱛᱚ ᱚᱱᱟ ᱞᱮᱠᱟᱛᱮ ᱟᱵᱚ ᱧᱮᱞ ᱦᱩᱭᱩᱜ ᱛᱟᱵᱚᱱᱟ ᱡᱮ ᱥᱟᱱᱛᱟᱲᱤ ᱯᱟᱹᱨᱥᱤ ᱛᱮ ᱯᱟᱲᱦᱟᱣ ᱠᱟᱛᱮ ᱡᱟᱦᱟᱸ ᱢᱤᱫᱴᱟᱝ ᱡᱚ ᱵᱤᱞᱤ ᱵᱚᱱ ᱟᱥᱚᱜ ᱠᱟᱱᱟ, ᱚᱱᱟ ᱞᱮᱠᱟᱛᱮ ᱠᱤᱱᱛᱩ ᱟᱯᱮ ᱱᱚᱣᱟ, ᱚᱱᱟ ᱞᱮᱠᱟᱛᱮ ᱟᱵᱚ ᱪᱤᱠᱟᱹ ᱟᱵᱚᱣᱟᱜ ᱱᱚᱣᱟ ᱥᱟᱱᱛᱟᱲᱤ ᱯᱟᱹᱨᱥᱤ ᱡᱤᱣᱤᱫ ᱵᱚᱱ ᱫᱚᱦᱚ ᱫᱟᱲᱮᱭᱟᱜᱼᱟ ᱟᱨ ᱛᱟᱭᱚᱢ ᱫᱟᱨᱟᱢ ᱨᱮᱦᱚᱸ ᱟᱵᱚ ᱢᱤᱫᱴᱟᱝ ᱚᱱᱠᱟ ᱞᱮᱠᱟᱛᱮ ᱡᱟᱦᱟᱸ ᱫᱚ ᱟᱵᱚᱣᱟᱜ ᱩᱯᱨᱩᱢ ᱵᱚᱱ ᱛᱮᱭᱟᱨ ᱫᱟᱲᱮᱭᱟᱜ ᱢᱟ, ᱦᱮᱸ ᱥᱮ? ᱚᱱᱟ ᱢᱤᱫᱴᱟᱝ ᱟᱥᱚᱞ ᱡᱚᱥ ᱥᱮ ᱠᱩᱠᱢᱩ ᱫᱚ ᱫᱚᱦᱚ ᱦᱩᱭᱩᱜ ᱛᱟᱵᱚᱱᱟ᱾ ᱥᱩᱫᱷᱩ ᱯᱟᱲᱦᱟᱣ ᱞᱮᱱᱠᱷᱟᱱ ᱫᱚ ᱵᱟᱝ, ᱚᱱᱟ ᱯᱟᱲᱦᱟᱣ ᱥᱟᱶ ᱥᱟᱶᱛᱮ ᱱᱚᱝᱠᱟᱱᱟᱜ ᱰᱮᱵᱷᱞᱚᱯ ᱦᱩᱭᱩᱜᱼᱟ, ᱡᱟᱦᱟᱸ ᱫᱚ ᱟᱵᱚ ᱵᱚᱱ ᱛᱟᱭᱚᱢ ᱞᱟᱦᱟ ᱥᱮᱫ ᱵᱚᱱ ᱞᱟᱦᱟᱱᱛᱤ ᱫᱟᱲᱮᱭᱟᱜᱼᱟ᱾ ᱛᱚ ᱚᱱᱟ ᱞᱮᱠᱟᱛᱮ ᱥᱟᱱᱟᱢ ᱠᱚ ᱴᱷᱮᱱ ᱱᱮᱦᱚᱨ ᱛᱟᱦᱮᱱ ᱠᱟᱱᱟ, ᱡᱟᱦᱟᱸᱭ ᱠᱚ ᱱᱚᱝᱠᱟᱱᱟᱜ ᱡᱩᱫᱤ ᱜᱚᱲᱚ ᱥᱚᱯᱚᱦᱚᱫ ᱢᱮᱱᱫᱚ ᱟᱞᱮ ᱚᱱᱞᱟᱭᱤᱱ ᱛᱟᱞᱟᱛᱮ, ᱚᱱᱞᱟᱭᱤᱱ ᱠᱳᱪᱤᱝ ᱠᱞᱟᱥ ᱛᱟᱞᱟᱛᱮ ᱟᱯᱮ ᱜᱚᱲᱚ ᱞᱮ ᱮᱢ ᱫᱟᱲᱮᱭᱟᱯᱮᱭᱟ ᱮᱵᱚᱝ ᱚᱱᱟ ᱨᱮᱱᱟᱜ ᱡᱟᱦᱟᱸ ᱥᱴᱟᱰᱤ ᱢᱮᱴᱮᱨᱤᱭᱟᱞ ᱠᱚ ᱟᱞᱮ ᱞᱮ ᱮᱢᱟ ᱯᱮᱭᱟ, ᱦᱮᱸ ᱥᱮ? ᱢᱮᱱᱫᱚ PDF note ᱟᱠᱟᱨ ᱛᱮ ᱦᱩᱭ ᱫᱟᱲᱮᱭᱟᱜᱼᱟ, ᱨᱮᱠᱚᱨᱰᱮᱰ ᱠᱞᱟᱥ ᱦᱩᱭ ᱫᱟᱲᱮᱭᱟᱜᱼᱟ, ᱮᱵᱚᱝ ᱡᱟᱦᱟᱸ ᱫᱚ MCQ test ᱡᱩᱫᱤ ᱥᱮ ᱚᱱᱠᱟᱱᱟᱜ ᱱᱳᱴᱥ ᱞᱮᱠᱟᱱᱟᱜ ᱴᱟᱭᱤᱯ ᱦᱚᱸ ᱟᱯᱮ ᱜᱚᱲᱚ ᱮᱢ ᱜᱟᱱᱚᱜᱼᱟ᱾ ᱛᱚ ᱢᱟ ᱮᱱᱠᱷᱟᱱ ᱛᱚ ᱟᱹᱰᱤ ᱱᱚᱰᱮ ᱜᱤᱧ ᱢᱩᱪᱟᱹᱫ ᱮᱫᱟ᱾ ᱛᱟᱭᱚᱢ ᱫᱟᱨᱟᱢ ᱨᱮᱫᱚ ᱱᱚᱣᱟ UPSC ᱡᱟᱦᱟᱸ ᱥᱤᱞᱮᱵᱟᱥ ᱨᱮᱱᱟᱜ ᱠᱩᱠᱞᱤ ᱥᱟᱠᱟᱢ, ᱡᱮ ᱚᱠᱟ ᱞᱮᱠᱟᱱᱟᱜ ᱠᱩᱠᱞᱤ ᱠᱚ ᱦᱮᱡ ᱫᱟᱲᱮᱭᱟᱜᱼᱟ, ᱛᱤᱱᱟᱹᱜ ᱱᱟᱢᱵᱟᱨ ᱨᱮᱱᱟᱜ, ᱚᱱᱟ ᱫᱚ ᱛᱟᱭᱚᱢ ᱫᱟᱨᱟᱢ ᱵᱷᱤᱰᱤᱭᱳ ᱨᱮᱵᱚᱱ ᱟᱞᱳᱪᱚᱱᱟᱭᱟ᱾ ᱢᱟ ᱮᱱᱠᱷᱟᱱ ᱱᱤᱛ ᱞᱮᱠᱟ ᱫᱚ ᱱᱚᱰᱮ ᱜᱤᱧ ᱢᱩᱪᱟᱹᱫ ᱦᱟᱛᱟᱲ ᱮᱫᱟ, ᱦᱮᱸ ᱥᱮ᱾